ᱟᱞᱮ ᱫᱚ ᱴᱮᱠᱴᱟᱨ ᱜᱮᱞᱮ ᱮᱢᱟᱣᱟᱭᱟ, ᱪᱮᱫᱟᱜ ᱡᱮ ᱦᱟᱜᱽᱨᱟ ᱢᱟ ᱫᱚ ᱠᱷᱟᱹᱞᱤ ᱞᱟᱜᱟᱭᱮᱫ ᱞᱮᱭᱟ, ᱥᱟᱹᱱᱛᱤ ᱵᱟᱭ ᱮᱢᱟᱣᱟᱞᱮ ᱠᱟᱱᱟ, ᱜᱤᱛᱤᱡ ᱨᱮᱭᱟᱜ ᱤᱭᱟᱹ ᱦᱚᱸ ᱥᱩᱠ ᱵᱟᱹᱱᱩᱜᱼᱟ, ᱟᱨ ᱛᱟᱦᱮᱱ ᱞᱟᱹᱜᱤᱫ ᱫᱟᱠᱟ ᱡᱚᱢ ᱞᱟᱹᱜᱤᱫ ᱦᱚᱸ ᱥᱩᱵᱤᱫᱷᱟ ᱵᱟᱹᱱᱩᱜᱼᱟ᱾ ᱚᱱᱟᱛᱮ ᱤᱱᱟᱹ ᱠᱟᱛᱮ ᱟᱯᱮᱭᱟᱜ ᱪᱮᱫ ᱪᱮᱫ ᱠᱚ ᱱᱤᱛᱚᱜ ᱚᱥᱩᱵᱤᱫᱷᱟ ᱯᱮ ᱟᱹᱭᱠᱟᱹᱣ ᱮᱫᱟ ᱱᱤᱛᱚᱜ ᱵᱚᱨᱛᱚᱢᱟᱱ ᱨᱮ? ᱚᱥᱩᱵᱤᱫᱷᱟ ᱞᱮ ᱟᱹᱭᱠᱟᱹᱣ ᱮᱫᱟ, ᱱᱚᱜᱼᱚᱭ ᱪᱮᱫ ᱦᱚᱸ ᱵᱟᱭ ᱮᱢᱚᱜ ᱠᱟᱱᱟ, ᱟᱨ ᱱᱚᱜᱼᱚᱭ 2 ᱪᱟᱸᱫᱳ ᱜᱮ ᱦᱩᱭ ᱠᱟᱱᱟ ᱟᱨ ᱞᱟᱜᱟᱭᱮᱫ ᱞᱮᱭᱟᱭ᱾ ᱜᱚᱴᱟ ᱧᱤᱫᱟᱹ ᱧᱤᱨ ᱵᱟᱲᱟᱭ ᱢᱮ᱾ ᱦᱮᱸ? ᱜᱚᱴᱟ ᱧᱤᱫᱟᱹ ᱧᱤᱨ ᱵᱟᱲᱟᱭ ᱢᱮ᱾ ᱞᱟᱦᱟ ᱫᱤᱱ ᱨᱮᱦᱚᱸ ᱚᱱᱠᱟ ᱜᱮ ᱞᱟᱜᱟ ᱞᱮᱫ ᱞᱮᱭᱟ ᱟᱨ ᱱᱤᱛ ᱦᱚᱸ ᱚᱱᱠᱟ ᱜᱮ ᱞᱟᱜᱟᱭᱮᱫ ᱞᱮᱭᱟ᱾ ᱟᱫᱚ ᱩᱱᱤ ᱫᱚ ᱤᱭᱟᱹ ᱠᱟᱛᱮ, ᱨᱟᱡᱟ ᱠᱟᱛᱮ ᱪᱮᱫ ᱦᱩᱭᱩᱜᱼᱟ? ᱩᱱᱤ ᱫᱚ ᱵᱟᱞᱮ ᱮᱢᱟᱣᱟᱭᱟ ᱡᱟᱦᱟᱸ ᱞᱮᱠᱟ ᱨᱮᱦᱚᱸ᱾ ᱡᱟᱦᱟᱸ ᱞᱮᱠᱟ ᱟᱞᱮ ᱛᱮᱜᱮ ᱴᱮᱠᱴᱟᱨ ᱞᱮ ᱮᱢᱟᱭᱟ᱾ ᱦᱮᱸ, ᱴᱮᱠᱴᱟᱨ ᱞᱮ ᱮᱢᱟᱣᱟᱭᱟ᱾ ᱩᱱᱤ ᱫᱚ ᱚᱱᱮ 5 ᱵᱚᱪᱷᱚᱨ ᱫᱤᱱ ᱮᱱᱛᱮ ᱥᱟᱹᱱᱛᱤ ᱞᱮᱫ ᱞᱮᱭᱟ, ᱢᱚᱡᱽ ᱜᱮᱞᱮ ᱛᱟᱦᱮᱸ ᱠᱟᱱᱟ᱾ ᱟᱨ ᱱᱚᱜᱼᱚᱭ ᱮᱱᱛᱮ ᱦᱟᱜᱽᱨᱟ ᱢᱟ ᱮᱢᱟᱣᱟᱫᱮ ᱠᱷᱟᱡ ᱜᱮ ᱱᱚᱜᱼᱚᱭ ᱜᱚᱱᱰᱚᱜᱳᱞ᱾ ᱦᱮᱸ, ᱧᱤᱨ ᱵᱟᱲᱟᱭ ᱢᱮ ᱜᱚᱴᱟ ᱧᱤᱫᱟᱹ᱾ ᱦᱮᱸ, ᱟᱫᱚ ᱪᱮᱫ ᱵᱟᱠᱷᱨᱟ ᱞᱮ ᱮᱢᱟᱭᱟ ᱩᱱᱤ ᱫᱚ? ᱵᱟᱞᱮ ᱮᱢᱟᱣᱟᱭᱟ᱾ ᱵᱟᱞᱮ ᱮᱢᱟᱣᱟᱭᱟ᱾ ᱱᱤᱛᱚᱜ ᱫᱚ ᱩᱱᱤ ᱤᱭᱟᱹ ᱴᱮᱠᱴᱟᱨ ᱜᱮᱞᱮ ᱮᱢᱟᱣᱟᱭᱟ᱾ ᱚᱱᱟᱛᱮ ᱟᱨ ᱡᱟᱦᱟᱸ ᱞᱮᱠᱟ ᱨᱮᱦᱚᱸ ᱵᱟᱞᱮ ᱮᱢᱟᱣᱟᱭᱟ, ᱮᱠᱫᱚᱢ᱾ ᱥᱟᱹᱱᱛᱤ ᱦᱩᱭᱩᱜ ᱢᱟ ᱡᱮᱢᱚᱱ᱾ ᱵᱟᱞᱮ ᱮᱢᱟᱣᱟᱭᱟ, ᱵᱟᱞᱮ ᱮᱢᱟᱣᱟᱭᱟ᱾